ᱱᱟᱛᱮ ᱚᱲᱟᱜ ᱜᱟᱱᱟᱰᱤ ᱨᱮ ᱛᱤᱸᱜᱩ ᱠᱟᱛᱮ ᱵᱤᱡᱽᱞᱤᱭᱟᱜ ᱚᱱᱛᱚᱨ ᱫᱚᱨᱭᱟ ᱨᱮ ᱵᱷᱟᱵᱽᱱᱟ ᱫᱟᱜ ᱛᱤᱱᱟᱹᱜ ᱦᱮᱞᱠᱟᱜ ᱠᱟᱱᱟ, ᱚᱱᱟ ᱫᱚ ᱵᱤᱡᱽᱞᱤ ᱪᱷᱟᱰᱟ ᱚᱠᱚᱭ ᱜᱮ ᱟᱭᱢᱟ ᱫᱚ ᱵᱟᱵᱚᱱ ᱵᱟᱰᱟᱭᱟ᱾ ᱵᱤᱡᱽᱞᱤ ᱩᱭᱦᱟᱹᱨ ᱡᱚᱝ ᱠᱟᱱᱟ, ᱟᱫᱚ ᱛᱤᱱᱟᱹᱜ ᱫᱷᱟᱣ ᱱᱚᱝᱠᱟ ᱱᱟᱯᱟᱭ ᱦᱚᱨᱚᱜ ᱛᱮ ᱥᱟᱡᱟᱣ ᱠᱟᱛᱮ ᱥᱟᱶᱛᱟ ᱨᱮᱱ ᱱᱟᱯᱟᱭ ᱯᱮᱲᱟᱧ ᱠᱚᱭᱚᱜ ᱠᱟᱠᱚᱣᱟ? ᱱᱚᱣᱟ ᱫᱚ ᱥᱟᱶᱛᱟ ᱨᱮᱱᱟᱜ ᱚᱠᱟ ᱞᱮᱠᱟᱱ ᱵᱷᱟᱶᱛᱟ ᱨᱤᱧ ᱡᱷᱟᱹᱞᱤᱭᱮᱱᱟ? ᱦᱟᱭ ᱪᱟᱸᱫᱚ, ᱪᱮᱫ ᱮᱢ ᱮᱢᱟᱫᱤᱧᱟ? ᱩᱭᱦᱟᱹᱨ ᱩᱭᱦᱟᱹᱨ ᱛᱮ ᱵᱟᱹᱭ ᱵᱟᱹᱭ ᱛᱮ ᱨᱟᱜ ᱨᱟᱥᱟ ᱢᱮᱫ ᱫᱟᱜ ᱜᱮ ᱞᱤᱸᱜᱤ ᱟᱬᱜᱚᱱ ᱠᱟᱱ ᱛᱟᱭᱟ᱾ ᱱᱤᱝᱠᱟᱹ ᱠᱟᱛᱮ ᱛᱤᱱ ᱜᱷᱟᱹᱲᱤᱡ ᱪᱚᱝ ᱯᱟᱨᱚᱢ ᱪᱟᱞᱟᱜ ᱠᱟᱱ ᱵᱤᱡᱽᱞᱤ ᱦᱚᱸ ᱵᱟᱭ ᱫᱤᱥᱟᱹᱣ ᱟᱠᱟᱫᱟ᱾ ᱱᱤᱝᱠᱟᱹᱱ ᱚᱠᱛᱚ ᱟᱡ ᱵᱟᱵᱟ ᱠᱩᱞᱦᱤ ᱫᱩᱣᱟᱹᱨ ᱛᱮ ᱛᱷᱟᱯᱲᱮ ᱛᱷᱟᱯᱲᱮ ᱛᱮᱭ ᱵᱚᱞᱚᱱ ᱠᱟᱱᱟ ᱟᱨ ᱦᱤᱱᱟᱹ ᱱᱤᱭᱟᱹᱭ ᱵᱚᱠᱟᱜ ᱠᱟᱱᱟ᱾ ᱵᱤᱡᱽᱞᱤ ᱦᱟᱦᱟᱲᱟᱜ ᱠᱟᱛᱮᱭ ᱠᱚᱭᱚᱜ ᱠᱮᱫᱟ ᱟᱡ ᱵᱟᱵᱟ ᱥᱮᱫ᱾ ᱢᱚᱱᱮᱛᱮᱭ ᱢᱮᱱ ᱮᱫᱟ, ᱵᱟᱵᱟ ᱢᱟ ᱛᱤᱥ ᱦᱚᱸ ᱯᱟᱹᱣᱨᱟᱹ ᱦᱟᱺᱰᱤ ᱵᱟᱭ ᱧᱩᱭ, ᱛᱤᱦᱤᱧ ᱫᱚ ᱪᱮᱫᱟᱜ ᱚᱠᱟ ᱠᱷᱚᱱ ᱵᱩᱞ ᱠᱟᱛᱮᱭ ᱦᱮᱡ ᱮᱱᱟ? ᱢᱮᱱ ᱠᱮᱫᱟᱭ, ᱵᱟᱵᱟ, ᱟᱢ ᱯᱟᱹᱣᱨᱟᱹᱢ ᱧᱩ ᱟᱠᱟᱫᱟ? ᱵᱤᱢᱚᱞ ᱦᱟᱲᱟᱢ ᱦᱚᱨᱚᱜ ᱨᱮᱱᱟᱜ ᱜᱮᱸᱫᱟᱜ ᱥᱟᱢᱴᱟᱣ ᱠᱟᱛᱮᱭ ᱢᱮᱱ ᱠᱮᱫᱟ, ᱵᱟᱠᱷᱟᱱ ᱵᱟᱹᱧ ᱧᱩᱭᱟ? ᱱᱩᱱᱟᱹᱜ ᱨᱟᱹᱥᱠᱟᱹ ᱨᱮᱱᱟᱜ ᱫᱤᱱ ᱨᱮᱦᱚᱸ ᱵᱟᱹᱧ ᱧᱩᱭᱟ? ᱪᱮᱫ ᱞᱮᱠᱟ ᱱᱟᱣᱟ ᱯᱮᱲᱟ ᱠᱚ ᱨᱩᱣᱟᱹᱲ ᱪᱟᱞᱟᱣ ᱮᱱᱟ ᱟᱨ ᱟᱢ ᱫᱚ ᱪᱤᱨᱚᱫᱤᱱ ᱚᱲᱟᱜ ᱨᱮᱜᱮᱢ ᱛᱟᱦᱮᱱᱟ? ᱦᱮᱸ, ᱮᱸᱜᱟᱛᱮ ᱠᱩᱲᱤ ᱜᱤᱫᱽᱨᱟᱹ, ᱮᱱᱦᱚᱸᱢ ᱵᱟᱨᱚᱱᱤᱧ ᱠᱟᱱᱟ᱾ ᱱᱤᱭᱟᱹ ᱠᱚ ᱠᱟᱛᱷᱟ ᱟᱸᱡᱚᱢ ᱠᱟᱛᱮ ᱵᱤᱡᱽᱞᱤᱭᱟᱜ ᱟᱥᱟᱲ ᱵᱚᱸᱜᱟ ᱡᱟᱹᱲᱤ ᱞᱮᱠᱟ ᱡᱷᱤᱠᱨᱟᱹᱣ ᱩᱰᱩᱝ ᱢᱮᱫ ᱫᱟᱜ ᱥᱟᱞᱟᱜ ᱦᱩᱸᱠᱨᱟᱹᱣ ᱟᱛᱮ ᱨᱟᱜ ᱜᱮ ᱞᱟᱦᱟᱭᱮᱱ ᱛᱟᱭᱟ᱾ ᱮᱸᱜᱟᱛᱮ ᱩᱱ ᱢᱟᱨᱟᱝ ᱠᱩᱲᱤ ᱜᱤᱫᱽᱨᱟᱹ ᱨᱟᱜ ᱮᱫᱟᱭ᱾ ᱡᱮ ᱦᱤᱞᱳᱜ ᱠᱚ ᱤᱛᱩᱫ ᱠᱮᱫ ᱢᱮᱭᱟ, ᱩᱱ ᱫᱚ ᱵᱟᱢ ᱜᱚᱡ ᱫᱟᱲᱮᱭᱟᱫᱟ, ᱱᱤᱛᱚᱜ ᱫᱚᱢ ᱨᱟᱜ ᱮᱫᱟ᱾ ᱟᱢ ᱦᱚᱛᱮᱡ ᱛᱮ ᱤᱧ ᱥᱟᱶᱛᱟ ᱨᱮ ᱛᱤᱱᱟᱹᱜ ᱚᱯᱚᱢᱟᱱᱤᱧ ᱡᱚᱢ ᱮᱫᱟ, ᱚᱱᱟ ᱫᱚ ᱤᱧᱤᱧ ᱵᱩᱡᱽ ᱮᱫᱟ᱾ ᱮᱸᱜᱟᱛᱮ, ᱟᱢ ᱦᱚᱛᱮᱡ ᱛᱮ ᱤᱧ ᱚᱠᱚᱭ ᱦᱚᱸ ᱥᱚᱡᱷᱮ ᱢᱮᱫ ᱛᱮ ᱵᱟᱹᱧ ᱠᱚᱭᱚᱜ ᱫᱟᱲᱮᱭᱟᱠᱚ ᱠᱟᱱᱟ᱾ ᱢᱤᱫ ᱮᱛᱚᱢ ᱛᱮ ᱵᱤᱢᱚᱞ ᱦᱟᱲᱟᱢᱮ ᱵᱚᱠᱟᱣ ᱪᱟᱞᱟᱜ ᱠᱟᱱᱟ ᱟᱨ ᱵᱤᱡᱽᱞᱤ ᱱᱚᱣᱟ ᱠᱟᱛᱷᱟ ᱞᱚᱠᱷᱟ ᱠᱟᱛᱮ ᱛᱤᱸᱜᱩ ᱨᱮ ᱵᱟᱭ ᱴᱟᱦᱨᱟᱣ ᱫᱟᱲᱮᱭᱟᱜ ᱠᱟᱱᱟ᱾ ᱩᱭᱦᱟᱹᱨ ᱮᱫᱟᱭ ᱛᱟᱹᱭ ᱛᱚ, ᱚᱠᱚᱭ ᱦᱤᱨᱞᱟᱹ ᱱᱤᱛ ᱫᱚ ᱱᱚᱣᱟ ᱢᱟᱱᱣᱟ ᱥᱚᱝᱥᱟᱨ ᱨᱤᱧ ᱵᱟᱧᱪᱟᱣ ᱛᱟᱦᱮᱱᱟ? ᱵᱤᱯᱤᱱ ᱫᱟ? ᱩᱱᱤ ᱫᱩᱞᱟᱹᱲᱤᱧᱟᱹ? ᱵᱟᱝ, ᱵᱟᱝ, ᱵᱤᱯᱤᱱ ᱫᱟ ᱤᱧ ᱨᱮᱱ ᱚᱠᱚᱭ ᱜᱮ ᱵᱟᱝ ᱠᱟᱱᱟᱭ᱾ ᱤᱧ ᱦᱚᱛᱮᱡ ᱛᱮ ᱩᱱᱤᱭᱟᱜ ᱚᱞᱚᱜ ᱯᱟᱲᱦᱟᱣ ᱵᱟᱝ ᱦᱩᱭᱩᱜ ᱠᱟᱱᱟ᱾ ᱚᱱᱟᱛᱮ ᱥᱟᱺᱜᱤᱧ ᱦᱟᱱᱟ ᱯᱟᱸᱪ ᱢᱩᱲᱟᱹ ᱠᱚᱞᱮᱡᱽ ᱨᱮᱭ ᱯᱟᱲᱦᱟᱜ ᱠᱟᱱᱟ᱾ ᱩᱠᱩᱨ, 5 ᱪᱟᱸᱫᱚ ᱨᱮ ᱢᱤᱫ ᱫᱷᱟᱣ ᱦᱚᱸ ᱵᱟᱭ ᱦᱮᱡ ᱞᱮᱱ ᱫᱚ? ᱤᱧ ᱫᱚᱭ ᱦᱤᱲᱤᱧ ᱟᱠᱟᱫᱤᱧᱟ᱾ ᱤᱧ ᱫᱚ ᱤᱛᱩᱫ ᱪᱷᱟᱹᱰᱣᱤ᱾ ᱤᱧ ᱫᱚ ᱵᱤᱯᱤᱱ ᱫᱟ ᱫᱚ ᱵᱟᱭ ᱫᱤᱥᱟᱹᱧᱟ᱾ ᱦᱮᱸ, ᱦᱟᱯᱮ ᱥᱮ, ᱵᱤᱯᱤᱱ ᱵᱤᱡᱽᱞᱤᱭ ᱫᱤᱥᱟᱹᱭᱮ ᱠᱟᱱᱟ ᱥᱮ ᱵᱟᱝ, ᱧᱮᱞ ᱜᱚᱫ ᱞᱮᱜᱮ ᱵᱚᱱ᱾